ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱱᱚᱣᱟ ᱤᱭᱩᱴᱩᱵᱽ ᱪᱮᱱᱮᱞ ᱛᱮ᱾ ᱛᱚ, ᱛᱮᱦᱮᱧ ᱫᱚ ᱢᱤᱫᱴᱟᱝ ᱟᱹᱰᱤ ᱥᱮᱱᱥᱤᱴᱤᱵᱷ ᱢᱮᱴᱟᱨ ᱤᱫᱤᱭᱟᱛᱮ ᱱᱟᱦᱟᱜ ᱰᱤᱥᱠᱟᱥ ᱞᱟᱹᱜᱤᱫ ᱤᱧ᱾ ᱟᱨ ᱱᱚᱝᱠᱟᱱᱟᱜ ᱠᱟᱛᱷᱟ ᱠᱟᱱᱟ ᱱᱚᱣᱟ ᱠᱤ ᱢᱮᱨᱮᱡᱽ ᱪᱮᱛᱟᱱ ᱨᱮ ᱰᱤᱵᱷᱳᱨᱥ ᱨᱮᱱᱟᱜ ᱠᱟᱛᱷᱟ᱾ ᱟᱨ ᱟᱹᱰᱤᱜᱟᱱ ᱦᱚᱲ ᱱᱤᱛᱚᱜ, ᱢᱟᱱᱮ, ᱟᱵᱚᱨᱮᱱ ᱡᱟᱦᱟᱸ ᱱᱤᱭᱩ ᱡᱮᱱᱟᱨᱮᱥᱚᱱ ᱠᱚ, ᱩᱱᱠᱩ ᱠᱚ ᱱᱚᱣᱟ ᱠᱟᱹᱢᱤ ᱦᱚᱨᱟ ᱠᱚ ᱟᱯᱱᱟᱨᱮᱜᱼᱟ᱾ ᱛᱚ, ᱢᱤᱫ ᱥᱮᱱᱛᱮ ᱡᱩᱫᱤ ᱟᱵᱚ ᱵᱚᱱ ᱧᱮᱞᱟᱵᱚᱱ, ᱢᱤᱫᱴᱟᱝ ᱡᱟᱦᱟᱸ ᱥᱟᱹᱜᱟᱹᱭ ᱛᱚᱯᱚᱞᱚᱜ ᱠᱟᱱᱟ ᱵᱟᱯᱞᱟ ᱨᱮᱱᱟᱜ, ᱚᱸᱰᱮ ᱫᱚ ᱢᱤᱫ ᱦᱚᱲ ᱥᱩᱢᱩᱝᱟᱜ ᱡᱚᱨᱱᱤ ᱫᱚ ᱵᱟᱝ ᱠᱟᱱᱟ, ᱵᱟᱨ ᱦᱚᱲᱟᱜ ᱡᱚᱨᱱᱤ ᱠᱟᱱᱟ᱾ ᱟᱨ ᱡᱩᱫᱤ ᱚᱱᱟ ᱡᱚᱨᱱᱤ ᱨᱮ ᱠᱮᱭᱟᱨ, ᱞᱚᱵᱷ ᱟᱨ ᱥᱤᱠᱩᱨᱤᱴᱤ ᱵᱟᱭ ᱧᱟᱢᱚᱜᱼᱟ, ᱤᱱᱟᱹ ᱠᱷᱟᱱ ᱫᱚ ᱢᱤᱫ ᱦᱚᱲ ᱚᱴᱳᱢᱮᱴᱤᱠᱟᱞᱤ ᱚᱱᱟ ᱥᱟᱹᱜᱟᱹᱭ ᱠᱷᱚᱱᱟᱜ ᱥᱟᱦᱟ ᱥᱟᱱᱟᱭᱮᱭᱟ᱾ ᱟᱨ ᱟᱹᱰᱤᱜᱟᱱ ᱠᱷᱮᱛᱨᱚ ᱨᱮ ᱦᱩᱭᱩᱜᱼᱟ, ᱱᱤᱛᱚᱜ ᱤᱧ ᱧᱮᱞᱮᱫᱼᱟ ᱰᱤᱥᱠᱟᱥᱚᱱ ᱪᱟᱹᱞᱩᱜ ᱠᱟᱱᱟ, ᱠᱩᱲᱤ ᱠᱚᱫᱚ ᱠᱷᱟᱨᱟᱯ ᱜᱮᱭᱟ ᱠᱚ, ᱚᱱᱟ ᱠᱷᱟᱹᱛᱤᱨ ᱰᱤᱵᱷᱳᱨᱥ ᱠᱚ ᱤᱫᱤᱭᱮᱫᱼᱟ ᱠᱚ᱾ ᱮᱠᱪᱩᱭᱮᱞᱤ, ᱢᱤᱫᱴᱟᱝ ᱠᱩᱲᱤ ᱦᱚᱯᱚᱱ ᱛᱤᱥ ᱨᱮᱦᱚᱸ ᱚᱱᱠᱟ ᱵᱟᱭ ᱠᱷᱚᱡᱚᱜᱼᱟ ᱠᱤ ᱟᱡ ᱰᱤᱵᱷᱳᱨᱥ ᱮ ᱦᱟᱛᱟᱣ ᱢᱟᱭ, ᱡᱟᱦᱟᱸ ᱛᱤᱱᱟᱹᱜ ᱫᱷᱟᱹᱵᱤᱡ ᱠᱟᱛᱷᱟ ᱟᱡᱟᱜ ᱥᱟᱦᱟᱣ ᱠᱷᱚᱱ ᱵᱟᱦᱨᱮ ᱵᱟᱭ ᱪᱟᱞᱟᱣ ᱠᱚᱜᱼᱟ᱾ ᱟᱨ ᱚᱫᱷᱤᱠᱟᱝᱥᱚ ᱠᱩᱲᱤ ᱦᱚᱯᱚᱱ ᱱᱚᱣᱟ ᱠᱷᱟᱹᱛᱤᱨ ᱠᱚ ᱥᱟᱦᱟᱣ ᱟᱠᱚ, ᱪᱮᱫᱟᱜ ᱥᱮ ᱟᱠᱚ ᱴᱷᱮᱱ ᱟᱨ ᱚᱯᱥᱚᱱ ᱵᱟᱭ ᱛᱟᱦᱮᱱᱟ᱾ ᱟᱭᱳᱼᱵᱟᱵᱟ ᱚᱲᱟᱜ ᱨᱮ ᱦᱩᱭᱛᱚ ᱥᱟᱯᱳᱨᱴ ᱵᱟᱠᱚ ᱧᱟᱢᱟᱠᱚ ᱟᱭᱳᱼᱵᱟᱵᱟ ᱚᱲᱟᱜ ᱠᱷᱚᱱ, ᱟᱨ ᱵᱟᱝᱠᱷᱟᱱ ᱟᱠᱚ ᱤᱱᱰᱤᱯᱮᱱᱰᱮᱱᱴ ᱵᱟᱠᱚ ᱛᱟᱦᱮᱸ ᱠᱚᱜᱼᱟ ᱠᱚ᱾ ᱢᱮᱱᱠᱷᱟᱱ ᱤᱧᱟᱹᱜ ᱦᱤᱥᱟᱹᱵ ᱛᱮᱫᱚ ᱢᱤᱫᱴᱟᱝ ᱠᱩᱲᱤ ᱦᱚᱯᱚᱱ ᱡᱩᱫᱤ ᱰᱤᱵᱷᱳᱨᱥ ᱮ ᱦᱟᱛᱟᱣᱮᱫᱼᱟᱭ ᱟᱨ ᱟᱡᱟᱜ ᱡᱟᱭᱜᱟ ᱨᱮ ᱟᱡ ᱴᱷᱤᱠ ᱢᱮᱱᱟᱭᱟ, ᱢᱟᱱᱮ, ᱮᱠᱥᱴᱨᱟ ᱢᱮᱨᱤᱴᱟᱞ ᱮᱯᱷᱮᱭᱟᱨᱥ ᱠᱚ ᱵᱟᱹᱪᱩᱜ ᱛᱟᱭᱟ, ᱤᱱᱟᱹ ᱠᱷᱟᱱ ᱫᱚ ᱩᱱᱤ ᱠᱷᱚᱱᱟᱜ ᱥᱴᱨᱚᱝ ᱢᱟᱭᱤᱱᱰᱥᱮᱴ ᱠᱩᱲᱤ ᱦᱚᱯᱚᱱ ᱜᱮ ᱟᱨ ᱵᱟᱹᱪᱩᱜ ᱠᱚᱣᱟ᱾ ᱟᱞᱮ ᱠᱩᱲᱤ ᱦᱚᱯᱚᱱ ᱱᱚᱝᱠᱟᱱᱟᱞᱮ ᱠᱤ ᱡᱟᱦᱟᱸ ᱛᱤᱱᱟᱹᱜ ᱫᱷᱟᱹᱵᱤᱡ ᱥᱚᱢᱵᱷᱚᱵ ᱢᱤᱫᱴᱟᱝ ᱥᱟᱹᱜᱟᱹᱭ ᱡᱚᱲᱟᱣ ᱫᱚᱦᱚ ᱨᱮᱱᱟᱜ, ᱤᱱᱟᱹᱜ ᱫᱷᱟᱹᱵᱤᱡ ᱫᱚᱞᱮ ᱪᱮᱥᱴᱟᱭᱟᱞᱮ᱾ ᱟᱨ ᱡᱩᱫᱤ ᱚᱱᱟ ᱠᱷᱚᱱᱟᱜ ᱵᱟᱹᱲᱛᱤᱭᱮᱱᱟ, ᱤᱱᱟᱹ ᱠᱷᱟᱱ ᱫᱚ ᱚᱸᱰᱮ ᱠᱷᱚᱱᱟᱜ ᱩᱰᱩᱠ ᱜᱮ ᱵᱷᱟᱹᱜᱤ ᱞᱮ ᱢᱚᱱᱮᱭᱟᱞᱮ᱾ ᱟᱨ ᱥᱟᱹᱜᱟᱹᱭ ᱦᱚᱸ ᱱᱚᱣᱟ ᱠᱷᱟᱹᱛᱤᱨ ᱜᱮᱵᱚᱱ ᱡᱚᱲᱟᱣᱟ ᱠᱤ ᱢᱤᱫ ᱦᱚᱲ ᱟᱨ ᱢᱤᱫ ᱦᱚᱲᱟᱜ ᱠᱮᱭᱟᱨ ᱮ ᱦᱟᱛᱟᱣ ᱫᱟᱲᱮᱭᱟᱜ ᱢᱟᱭ, ᱢᱤᱫ ᱦᱚᱲ ᱟᱨ ᱢᱤᱫ ᱦᱚᱲᱟᱜ ᱢᱚᱱᱮ ᱠᱟᱛᱷᱟᱭ ᱵᱩᱡᱷᱟᱹᱣ ᱫᱟᱲᱮᱭᱟᱜ ᱢᱟᱭ᱾ ᱢᱤᱫ ᱦᱚᱲ ᱠᱚᱲᱟ ᱦᱚᱯᱚᱱᱮ ᱠᱷᱚᱡᱚᱜᱼᱟᱭ ᱠᱤ ᱤᱧᱟᱹᱜ ᱚᱲᱟᱜ ᱫᱩᱣᱟᱹᱨ, ᱚᱲᱟᱜ ᱥᱚᱝᱥᱟᱨ ᱮ ᱧᱮᱞ ᱥᱩᱥᱟᱹᱨ ᱠᱟᱜ ᱢᱟᱭ᱾ ᱠᱩᱲᱤ ᱦᱚᱸ ᱚᱱᱟᱜᱮ ᱠᱷᱚᱡᱚᱜᱼᱟᱭ ᱠᱤ ᱤᱧ ᱟᱡ ᱴᱷᱮᱱ ᱠᱷᱚᱱᱟᱜ ᱥᱩᱨᱚᱠᱠᱷᱟᱧ ᱧᱟᱢ ᱢᱟ᱾ ᱛᱚ, ᱱᱚᱣᱟ ᱠᱤᱪᱷᱤ ᱡᱤᱱᱤᱥ ᱡᱟᱦᱟᱸ ᱠᱤ ᱠᱩᱲᱤ ᱟᱨ ᱠᱚᱲᱟ ᱵᱟᱱᱟ ᱦᱚᱲ ᱴᱷᱮᱱ ᱠᱷᱚᱱᱟᱜ ᱠᱤᱱ ᱠᱷᱚᱡᱚᱜᱼᱟ ᱠᱤᱱ᱾ ᱢᱮᱱᱠᱷᱟᱱ ᱡᱩᱫᱤ ᱱᱚᱣᱟ ᱠᱚ ᱵᱟᱝ ᱯᱷᱩᱞᱯᱷᱤᱞᱚᱜᱼᱟ, ᱢᱚᱱᱮ ᱟᱹᱰᱤ ᱡᱳᱨ ᱟᱹᱲᱤᱥ ᱠᱟᱹᱦᱤᱥᱚᱜᱼᱟ᱾ ᱟᱨ ᱵᱟᱠᱚ ᱞᱟᱹᱭᱟ ᱠᱚ ᱥᱮ, ᱵᱟᱯᱞᱟ ᱢᱤᱫᱴᱟᱝ ᱱᱚᱝᱠᱟᱱ ᱡᱟᱨᱱᱤ ᱠᱟᱱᱟ, ᱱᱚᱝᱠᱟᱱ ᱜᱟᱹᱰᱤ ᱨᱮ ᱫᱮᱡ ᱟᱠᱟᱱᱟᱢ ᱠᱤ ᱡᱟᱦᱟᱸ ᱛᱤᱱᱟᱹᱜ ᱥᱟᱺᱜᱤᱧᱮᱢ ᱪᱟᱞᱟᱜᱼᱟ, ᱨᱩᱣᱟᱹᱲ ᱥᱚᱢᱚᱭ ᱩᱱᱟᱹᱜ ᱜᱮ ᱠᱷᱚᱨᱪᱟᱱᱛᱚᱜ ᱟᱢ᱾ ᱚᱱᱟ ᱠᱷᱟᱹᱛᱤᱨ ᱛᱮ ᱡᱩᱫᱤ ᱟᱹᱵᱤᱱ ᱵᱷᱤᱛᱤᱨ ᱨᱮ ᱥᱟᱹᱜᱟᱹᱭ ᱴᱷᱤᱠ ᱵᱟᱹᱱᱩᱜ ᱟᱱᱟ, ᱤᱱᱟᱹ ᱠᱷᱟᱱ ᱫᱚ ᱵᱚᱨᱚᱝ ᱟᱫᱷᱟ ᱫᱤᱱ ᱨᱮᱜᱮ ᱚᱱᱟ ᱜᱟᱹᱰᱤ ᱠᱷᱚᱱ ᱟᱬᱜᱚ ᱨᱩᱣᱟᱹᱲ ᱜᱮ ᱵᱷᱟᱹᱜᱤᱭᱟ᱾ ᱪᱮᱫᱟᱜ ᱢᱟᱲᱟᱝ ᱥᱮᱱ ᱞᱟᱦᱟᱛᱮ ᱟᱨᱦᱚᱸ ᱩᱱᱟᱹᱜ ᱥᱟᱺᱜᱤᱧ ᱪᱟᱞᱟᱣ ᱛᱮ ᱟᱢᱟᱜ ᱥᱚᱢᱚᱭ ᱟᱨ ᱟᱢᱟᱜ ᱴᱟᱠᱟ ᱯᱩᱭᱥᱟᱹ ᱵᱟᱱᱟᱨᱮᱢ ᱠᱷᱚᱨᱚᱪᱟ᱾ ᱟᱨ ᱡᱟᱦᱟᱸᱭ ᱠᱩᱲᱤ ᱦᱚᱯᱚᱱ ᱠᱚ ᱯᱩᱨᱟᱹ ᱨᱚᱧᱡᱚᱱ ᱟᱛᱮ, ᱠᱚᱥᱴᱚ ᱧᱟᱢ ᱟᱛᱮ ᱱᱚᱣᱟ ᱥᱟᱹᱜᱟᱹᱭ ᱠᱚᱨᱮ ᱠᱷᱚᱱ ᱩᱰᱩᱠ ᱞᱟᱹᱜᱤᱫ ᱠᱚ ᱴᱷᱟᱹᱣᱠᱟᱹᱭᱟᱠᱚ, ᱩᱱᱠᱩ ᱫᱚ ᱢᱤᱫ ᱡᱮᱠᱷᱟ ᱫᱚ ᱵᱟᱠᱚ ᱩᱭᱦᱟᱹᱨ ᱠᱟᱜᱼᱟ ᱠᱚ ᱡᱮ ᱛᱮᱦᱮᱧᱤᱧ ᱩᱭᱦᱟᱹᱨ ᱜᱚᱫ ᱠᱮᱜᱼᱟ, ᱜᱟᱯᱟᱧ ᱰᱤᱵᱷᱚᱨᱥ ᱤᱧ ᱦᱟᱛᱟᱣᱟ᱾ ᱩᱱᱠᱩ ᱟᱠᱚᱣᱟᱜ ᱢᱚᱱᱮ ᱵᱷᱤᱛᱤᱨ ᱨᱮ ᱦᱟᱡᱟᱨ ᱡᱮᱠᱷᱟ ᱚᱱᱟ ᱠᱚᱥᱪᱮᱱ ᱠᱚ ᱠᱩᱞᱤ ᱠᱟᱜᱼᱟ ᱠᱚ᱾ ᱟᱨ ᱢᱩᱪᱟᱹᱫ ᱨᱮ ᱡᱚᱠᱷᱚᱱ ᱟᱠᱚᱣᱟᱜ ᱢᱚᱱᱮ ᱴᱷᱟᱹᱣᱠᱟᱹ ᱜᱚᱴᱟ ᱜᱚᱫ ᱠᱟᱜᱼᱟᱭ ᱠᱤ ᱦᱚᱸ ᱰᱤᱵᱷᱚᱨᱥ ᱦᱟᱛᱟᱣ ᱜᱮ ᱡᱚᱨᱩᱨᱤᱭᱟ, ᱱᱩᱭ ᱦᱚᱲ ᱫᱚ ᱟᱢ ᱞᱟᱹᱜᱤᱫ ᱫᱚ ᱯᱟᱨᱯᱷᱮᱠᱴ ᱵᱟᱝ ᱠᱟᱱᱟᱭ, ᱟᱨ ᱞᱟᱭᱤᱯᱷ ᱨᱮ ᱟᱢ ᱢᱟᱲᱟᱝ ᱥᱮᱱᱮᱢ ᱞᱟᱦᱟ ᱫᱟᱲᱮᱭᱟᱜᱼᱟ, ᱟᱠᱚ ᱱᱤᱡᱮ ᱪᱮᱛᱟᱱ ᱨᱮ ᱠᱚᱱᱯᱷᱤᱰᱮᱱᱥ ᱵᱟᱝ, ᱟᱭᱳᱼᱵᱟᱵᱟ ᱚᱲᱟᱜ ᱠᱷᱚᱱᱟᱜ ᱥᱟᱯᱳᱨᱴ ᱠᱚ ᱧᱟᱢ ᱞᱮᱱᱟ ᱡᱮ ᱚᱱᱟ ᱦᱚᱨ ᱰᱟᱦᱟᱨ ᱠᱚ ᱟᱯᱱᱟᱨᱟᱠᱚ᱾ ᱟᱨ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱱᱚᱝᱠᱟ ᱠᱚ ᱢᱮᱱᱟ ᱠᱚ ᱥᱮ, ᱰᱤᱵᱷᱚᱨᱥᱤ ᱯᱚᱨᱮ ᱫᱚ ᱟᱢᱟᱜ ᱯᱷᱤᱭᱩᱪᱟᱨ ᱯᱩᱨᱟᱹ ᱵᱚᱨᱵᱟᱫ ᱩᱛᱟᱹᱨᱚᱜᱼᱟ᱾ ᱯᱷᱤᱭᱩᱪᱟᱨ ᱚᱠᱟ ᱡᱟᱭᱜᱟ ᱨᱮ ᱵᱚᱨᱵᱟᱫᱚᱜᱼᱟ? ᱡᱩᱫᱤ ᱟᱢ ᱱᱚᱣᱟ ᱡᱟᱭᱜᱟ ᱠᱷᱚᱱᱟᱜ ᱩᱰᱩᱠ ᱟᱛᱮ ᱟᱨᱦᱚᱸ ᱚᱱᱟ ᱵᱷᱩᱞ ᱜᱮᱢ ᱫᱚᱦᱨᱟᱣᱟ, ᱟᱨᱦᱚᱸ ᱚᱱᱟ ᱠᱩᱠᱢᱩ ᱠᱩᱢᱵᱟᱹ ᱵᱮᱱᱟᱣ ᱞᱟᱹᱜᱤᱫ ᱦᱟᱹᱱᱤᱭᱟᱜ ᱠᱩᱢᱵᱟᱹ ᱱᱩᱭᱟᱜ ᱠᱩᱢᱵᱟᱹ ᱨᱮᱢ ᱵᱚᱞᱚᱱᱟ, ᱟᱨ ᱵᱟᱝᱠᱷᱟᱱ ᱫᱚ ᱦᱟᱹᱱᱤ ᱥᱟᱞᱟᱜ ᱱᱟᱹᱭ ᱥᱟᱞᱟᱜ ᱮᱢ ᱟᱺᱜᱤᱨᱚᱜᱼᱟ᱾ ᱢᱤᱫᱴᱟᱝ ᱟᱢᱟᱜ ᱟᱭᱰᱮᱱᱴᱤᱴᱤ ᱫᱚ ᱵᱟᱝ ᱵᱮᱱᱟᱣ ᱛᱮ ᱟᱢ ᱫᱚ ᱦᱚᱲ ᱛᱩᱞᱩᱡ ᱛᱮ ᱟᱢᱟᱜ ᱟᱭᱰᱮᱱᱴᱤᱴᱤ ᱵᱮᱱᱟᱣ ᱥᱟᱱᱟ ᱢᱮᱭᱟ᱾ ᱚᱱᱟ ᱠᱷᱮᱛᱨᱚ ᱨᱮᱫᱚ ᱟᱢ ᱫᱚᱢ ᱵᱟᱹᱲᱤᱡᱚᱜᱼᱟ᱾ ᱟᱨ ᱵᱟᱝᱠᱷᱟᱱ ᱟᱹᱰᱤᱜᱟᱱ ᱰᱤᱵᱷᱚᱨᱥᱤ ᱳᱢᱮᱱᱥ ᱢᱮᱱᱟᱜ ᱠᱚᱣᱟ, ᱡᱟᱦᱟᱸᱭ ᱠᱤ ᱢᱤᱢᱤᱫᱴᱟᱝ ᱱᱚᱝᱠᱟᱱᱟᱜ ᱮᱠᱡᱟᱢᱯᱚᱞ ᱠᱚ ᱠᱨᱤᱭᱮᱴ ᱟᱠᱟᱫᱼᱟ, ᱡᱟᱦᱟᱸᱭ ᱠᱤ ᱮᱴᱟᱜ ᱰᱟᱺᱜᱩᱣᱟᱹ ᱠᱩᱲᱤ ᱜᱤᱫᱽᱨᱟᱹ ᱦᱚᱸ ᱚᱱᱟ ᱟᱪᱤᱵᱷᱢᱮᱱᱴ ᱵᱟᱠᱚ ᱧᱟᱢ ᱟᱠᱟᱫᱼᱟ ᱠᱚ᱾ ᱛᱚ ᱠᱟᱛᱷᱟ ᱫᱚ ᱟᱢ ᱪᱮᱛᱟᱱ ᱨᱮ, ᱟᱢᱟᱜ ᱥᱮᱞᱯᱷ ᱠᱚᱱᱴᱨᱳᱞ ᱛᱤᱱᱟᱹᱜ ᱢᱮᱱᱟᱜᱼᱟ, ᱟᱢᱟᱜ ᱥᱮᱞᱯᱷ ᱟᱭᱰᱮᱱᱴᱤᱴᱤ ᱪᱮᱫ ᱵᱮᱱᱟᱣ ᱥᱟᱱᱟᱭᱮᱫ ᱢᱮᱭᱟ, ᱟᱢ ᱪᱤᱞᱤ ᱵᱮᱱᱟᱣ ᱥᱟᱱᱟᱭᱮᱫ ᱢᱮᱭᱟ᱾ ᱡᱩᱫᱤ ᱢᱤᱫᱴᱟᱝ ᱫᱚᱞᱦᱟ ᱠᱷᱚᱱᱟᱜ ᱟᱢᱮᱢ ᱨᱟᱠᱟᱵ ᱦᱮᱡ ᱟᱠᱟᱱᱟ, ᱫᱩᱥᱨᱟᱹ ᱫᱚ ᱚᱱᱟ ᱫᱚᱞᱦᱟ ᱨᱮ ᱵᱚᱞᱚ ᱞᱟᱹᱜᱤᱫ ᱫᱚ ᱟᱞᱚᱢ ᱪᱮᱥᱴᱟᱭᱟ᱾ ᱟᱨ ᱱᱤᱱᱟᱹᱜ ᱵᱟᱲᱟᱭ ᱠᱟᱜ ᱯᱮ, ᱥᱟᱝᱥᱟᱨᱤᱠ ᱡᱤᱵᱚᱱ ᱫᱚ ᱡᱷᱚᱛᱚ ᱡᱟᱭᱜᱟ ᱨᱮᱜᱮ ᱥᱚᱢᱟᱱ ᱫᱷᱟᱨᱟ ᱜᱮᱭᱟ᱾ ᱛᱤᱥ ᱨᱮᱦᱚᱸ ᱚᱠᱟ ᱥᱚᱝᱥᱟᱨ ᱦᱚᱸ ᱠᱷᱟᱹᱞᱤ ᱥᱩᱠ ᱛᱮ ᱯᱮᱨᱮᱡ ᱟᱠᱟᱱ ᱥᱚᱨᱚᱜᱽ ᱫᱚ ᱵᱟᱝ ᱠᱟᱱᱟ᱾ ᱫᱩᱠ ᱥᱩᱠ ᱡᱷᱚᱛᱚ ᱢᱮᱥᱟᱢᱤᱥᱤ ᱜᱷᱟᱱᱴᱤᱭᱟ ᱜᱷᱟᱱᱴᱤ ᱢᱮᱱᱟᱜᱼᱟ᱾ ᱟᱨ ᱚᱠᱟ ᱡᱟᱭᱜᱟ ᱨᱮᱫᱚ ᱚᱛᱛᱚᱫᱷᱤᱠᱚ ᱢᱤᱫᱴᱟᱝ ᱢᱟᱹᱱᱢᱤ ᱞᱮᱠᱟ ᱟᱢ ᱵᱟᱠᱚ ᱵᱮᱵᱷᱟᱨ ᱢᱮᱭᱟ, ᱚᱱᱟ ᱡᱟᱭᱜᱟ ᱠᱷᱚᱱᱟᱜ ᱫᱚ ᱩᱰᱩᱠᱚᱜ ᱜᱮ ᱵᱷᱟᱹᱜᱤᱭᱟ᱾ ᱟᱨ ᱩᱱᱤ ᱡᱟᱦᱟᱸᱭ ᱵᱟᱹᱦᱩ ᱠᱩᱲᱤ ᱚᱱᱟ ᱚᱲᱟᱜ ᱠᱷᱚᱱᱟᱜ ᱩᱰᱩᱠᱚᱜᱼᱟ, ᱡᱟᱦᱟᱸ ᱨᱮ ᱟᱡ ᱨᱚᱧᱡᱚᱱ ᱠᱟᱭᱟ ᱠᱚ ᱠᱤ ᱟᱡ ᱢᱤᱫᱴᱟᱝ ᱦᱚᱲ ᱞᱮᱠᱟ ᱨᱮᱥᱯᱮᱠᱴ ᱵᱟᱭ ᱧᱟᱢ ᱠᱟᱜᱼᱟ, ᱢᱤᱫᱴᱟᱝ ᱞᱟᱭᱤᱯᱷ ᱟᱡᱟᱜ ᱢᱤᱫᱴᱟᱝ ᱱᱚᱝᱠᱟ ᱠᱤ ᱨᱟᱜ ᱛᱮ ᱠᱷᱟᱸᱰᱟᱣ ᱠᱚᱜᱼᱟ᱾ ᱛᱚ ᱚᱱᱠᱟᱱ ᱡᱟᱭᱜᱟ ᱠᱷᱚᱱᱟᱜ ᱩᱰᱩᱠ ᱞᱮᱱᱠᱷᱟᱱ ᱫᱚ ᱟᱡ ᱥᱩᱢᱩᱝ ᱞᱟᱹᱜᱤᱫ ᱫᱚ ᱵᱟᱝᱟ, ᱟᱜᱟᱢ ᱫᱤᱱ ᱨᱮ ᱚᱱᱟ ᱚᱲᱟᱜ ᱨᱮ ᱟᱨ ᱢᱤᱫ ᱦᱚᱲ ᱡᱟᱦᱟᱸᱭ ᱱᱟᱦᱟᱜ ᱫᱚᱥᱟᱨ ᱵᱟᱹᱦᱩ ᱠᱩᱲᱤ ᱵᱚᱞᱚᱱᱟᱭ ᱠᱤ ᱟᱨ ᱢᱤᱫᱴᱟᱝ ᱡᱟᱦᱟᱸᱭ ᱱᱟᱦᱟᱜ ᱠᱚ ᱟᱹᱜᱩᱭᱮᱭᱟ ᱠᱚ ᱫᱩᱥᱨᱟᱹ ᱛᱮ, ᱩᱱᱤ ᱠᱩᱲᱤ ᱞᱟᱹᱜᱤᱫ ᱦᱚᱸ ᱦᱚᱨᱮ ᱢᱟᱜ ᱯᱷᱟᱨᱪᱟᱭᱮᱫᱼᱟᱭ᱾ ᱩᱱᱤ ᱩᱱᱠᱩ ᱦᱚᱲ ᱟᱹᱠᱤᱞ ᱦᱚᱴᱚ ᱠᱟᱠᱚ ᱠᱟᱱᱟᱭ, ᱡᱩᱫᱤ ᱟᱯᱮ ᱢᱤᱫᱴᱟᱝ ᱞᱤᱢᱤᱴ ᱠᱷᱚᱱᱟᱜ ᱵᱟᱦᱨᱮ ᱪᱟᱞᱟᱣ ᱛᱮ ᱢᱤᱫ ᱦᱚᱲ ᱯᱮ ᱴᱚᱨᱪᱚᱨᱮᱭᱟ, ᱛᱚᱠᱷᱟᱱ ᱫᱚ ᱩᱱᱤ ᱟᱯᱮ ᱵᱟᱹᱜᱤ ᱦᱚᱴᱚ ᱦᱚᱸᱭ ᱫᱟᱲᱮᱭᱟᱯᱮᱭᱟᱭ᱾ ᱠᱷᱟᱹᱞᱤ ᱥᱟᱦᱟᱣ ᱛᱮ ᱚᱱᱟ ᱚᱲᱟᱜ ᱨᱮ ᱛᱟᱦᱮᱱᱟᱭ, ᱚᱱᱟ ᱫᱚ ᱢᱚᱛᱞᱚᱵ ᱫᱚ ᱵᱟᱝ ᱠᱟᱱᱟ᱾ ᱩᱱᱤ ᱪᱟᱦᱟᱣ ᱞᱮᱠᱷᱟᱱᱮ ᱚᱱᱟ ᱚᱲᱟᱜ ᱵᱟᱹᱜᱤᱭᱟᱛᱮ ᱟᱡ ᱟᱡᱟᱜ ᱥᱣᱟᱫᱷᱤᱱᱮ ᱧᱮᱞ ᱫᱟᱲᱮᱭᱟᱜᱼᱟ, ᱥᱣᱟᱫᱷᱤᱱᱚᱛᱟᱭ ᱯᱟᱸᱡᱟ ᱫᱟᱲᱮᱭᱟᱜᱼᱟ᱾ ᱛᱚ ᱡᱟᱦᱟᱸᱭ ᱩᱱᱠᱩ ᱡᱚ ᱫᱷᱚᱪᱚᱨ ᱢᱤᱫᱴᱟᱝ ᱵᱟᱭ ᱛᱟᱦᱮᱱ ᱛᱟᱠᱚᱣᱟ ᱥᱮ, ᱠᱤ ᱟᱞᱮ ᱚᱲᱟᱜ ᱨᱮᱢ ᱛᱟᱦᱮᱱ ᱠᱟᱱᱟ ᱢᱟᱱᱮ ᱟᱞᱮᱭᱟᱜ ᱤᱭᱟᱹ ᱨᱮᱢ ᱛᱟᱦᱮᱱᱟ, ᱚᱱᱟ ᱜᱩᱱ ᱛᱟᱠᱚ ᱤᱭᱟᱹᱜᱼᱟ᱾ ᱡᱟᱦᱟᱸᱭ ᱦᱟᱱᱦᱟᱨ ᱮᱨᱟ ᱠᱚᱦᱚᱸ ᱟᱹᱰᱤ ᱡᱳᱨ ᱠᱟᱹᱡ ᱨᱟᱹᱜᱤ ᱠᱷᱟᱱᱴᱤ ᱜᱮᱠᱚ ᱫᱮᱠᱷᱟᱜ ᱟᱠᱚ, ᱩᱱᱠᱩ ᱠᱚᱦᱚᱸ ᱱᱮᱢᱚᱥᱚᱜᱼᱟ ᱠᱚ᱾ ᱩᱱᱠᱩᱣᱟᱜ ᱢᱚᱱᱮ ᱨᱮᱦᱚᱸ ᱢᱤᱫᱴᱟᱝ ᱫᱷᱟᱫᱚᱥ ᱵᱚᱞᱚᱱᱟ, ᱡᱩᱫᱤ ᱢᱟᱲᱟᱝᱤᱡ ᱵᱟᱹᱦᱩ ᱠᱩᱲᱤ ᱞᱮᱠᱟᱱ ᱱᱩᱭ ᱦᱚᱸᱧ ᱴᱚᱨᱪᱚᱨᱮᱭᱟ, ᱤᱱᱟᱹ ᱠᱷᱟᱱ ᱫᱚ ᱱᱩᱭ ᱦᱚᱸᱭ ᱵᱟᱹᱜᱤ ᱮᱢᱟᱱᱟ ᱞᱮᱭᱟᱭ᱾ ᱟᱨ ᱢᱤᱫ ᱡᱚᱠᱷᱟ ᱢᱤᱫᱴᱟᱝ ᱵᱟᱹᱦᱩ ᱠᱩᱲᱤ ᱧᱤᱨ ᱪᱟᱞᱟᱣ ᱮᱱᱟᱭ, ᱩᱱᱤᱭᱟᱜ ᱠᱮᱨᱮᱠᱴᱚᱨ ᱜᱮ ᱠᱷᱟᱨᱟᱯ ᱞᱮ ᱫᱚᱥ ᱫᱟᱲᱮᱭᱟᱜᱼᱟ᱾ ᱡᱩᱫᱤ ᱟᱨ ᱢᱤᱫ ᱦᱚᱲ ᱦᱚᱸᱭ ᱩᱰᱩᱠᱚᱜᱼᱟ, ᱤᱱᱟᱹ ᱠᱷᱟᱱ ᱦᱚᱲ ᱟᱞᱮᱭᱟᱜ ᱠᱮᱨᱮᱠᱴᱚᱨ ᱨᱮ ᱠᱟᱹᱴᱩᱵ ᱠᱚ ᱩᱫᱩᱜᱟᱠᱚ, ᱱᱩᱠᱩ ᱜᱮ ᱯᱟᱞᱮᱱ ᱠᱚ ᱠᱷᱟᱨᱟᱯ ᱟᱠᱚ, ᱚᱱᱟ ᱪᱤᱠᱟᱹ ᱱᱩᱭ ᱦᱚᱸ ᱵᱟᱭ ᱛᱟᱦᱮᱸ ᱫᱟᱲᱮᱭᱟᱜᱼᱟ᱾ ᱛᱚ ᱚᱱᱟ ᱡᱚ ᱤᱡᱽᱡᱚᱛ ᱢᱚᱦᱚᱛ ᱤᱫᱤᱭᱟᱛᱮ ᱵᱚᱛᱚᱨ ᱥᱮ ᱡᱷᱚᱛᱚ ᱦᱚᱲᱟᱜ ᱢᱟᱹᱱᱢᱤᱭᱟᱜ ᱡᱤᱵᱚᱱ ᱨᱮᱫᱚ ᱡᱷᱚᱛᱚ ᱦᱚᱲᱟᱜ ᱡᱤᱵᱚᱱ ᱨᱮᱜᱮ ᱛᱟᱦᱮᱱᱟ᱾ ᱟᱨ ᱚᱱᱟ ᱤᱡᱽᱡᱚᱛ ᱢᱚᱦᱚᱛ ᱤᱫᱤᱭᱟᱛᱮ ᱵᱚᱛᱚᱨ ᱛᱮᱜᱮ ᱠᱚᱲᱟᱭᱤᱡ ᱦᱚᱸ ᱡᱩᱫᱤ ᱵᱩᱞ ᱵᱷᱚᱝᱠᱚᱲ ᱦᱚᱸᱭ ᱛᱟᱦᱮᱱᱟᱭ ᱥᱮ, ᱩᱱᱤ ᱦᱚᱸ ᱠᱟᱹᱡ ᱮ ᱥᱩᱫᱷᱟᱹᱨ ᱧᱚᱜᱚᱜᱼᱟᱭ᱾ ᱟᱨ ᱦᱟᱱᱦᱟᱨ ᱮᱨᱟ ᱠᱚᱦᱚᱸ ᱡᱩᱫᱤ ᱯᱩᱨᱟᱹ ᱨᱟᱹᱜᱤ ᱨᱚᱧᱡᱚᱱ ᱠᱚ ᱛᱟᱦᱮᱱᱟᱠᱚ, ᱩᱱᱠᱩ ᱦᱚᱸᱠᱚ ᱥᱚᱡᱷᱮᱜ ᱟᱠᱚ᱾ ᱚᱱᱟ ᱫᱚ ᱟᱢ ᱥᱩᱢᱩᱝ ᱞᱟᱹᱜᱤᱫ ᱫᱚ ᱟᱡᱟᱫᱤ ᱫᱚ ᱟᱢ ᱫᱚ ᱵᱟᱢ ᱠᱤᱨᱤᱧ ᱞᱮᱜᱼᱟ, ᱚᱱᱟ ᱥᱟᱶᱛᱮ ᱚᱱᱟ ᱚᱲᱟᱜ ᱨᱮ ᱫᱚᱥᱟᱨ ᱛᱮ ᱡᱟᱦᱟᱸᱭ ᱠᱩᱲᱤ ᱵᱚᱞᱚᱱᱟᱭ, ᱩᱱᱤ ᱞᱟᱹᱜᱤᱫ ᱦᱚᱸ ᱟᱢ ᱟᱡᱟᱫᱤᱢ ᱠᱤᱨᱤᱧ ᱠᱮᱜᱼᱟ᱾ ᱚᱱᱟ ᱪᱤᱠᱟᱹ ᱤᱧᱤᱧ ᱞᱟᱹᱭᱟ, ᱡᱟᱦᱟᱸᱭ ᱢᱤᱫᱴᱟᱝ ᱠᱩᱲᱤ ᱥᱚᱴᱷᱤᱠ ᱦᱚᱨ ᱨᱮ ᱛᱟᱦᱮᱱ ᱛᱩᱞᱩᱡ ᱩᱱᱤ ᱡᱩᱫᱤ ᱰᱤᱵᱷᱚᱨᱥ ᱮ ᱦᱟᱛᱟᱣᱮᱜᱼᱟᱭ, ᱟᱡ ᱤᱱᱟᱹᱜ ᱜᱮ ᱠᱚᱥᱴᱚᱭ ᱧᱟᱢ ᱟᱠᱟᱫᱼᱟᱭ, ᱚᱱᱟ ᱠᱷᱟᱹᱛᱤᱨ ᱛᱮ ᱚᱸᱰᱮ ᱠᱷᱚᱱᱟᱜ ᱟᱡ ᱰᱤᱵᱷᱚᱨᱥ ᱦᱟᱛᱟᱣ ᱛᱮ ᱟᱡᱟᱫᱤ ᱠᱤᱨᱤᱧᱮᱜᱼᱟᱭ᱾ ᱢᱟᱱᱮ ᱟᱡᱟᱜ ᱤᱡᱽᱡᱚᱛ ᱵᱚᱫᱚᱞ ᱛᱮ ᱟᱡ ᱟᱡᱟᱫᱤ ᱠᱤᱨᱤᱧ ᱠᱮᱜᱼᱟᱭ᱾ ᱦᱚᱲ ᱪᱮᱫ ᱠᱚ ᱨᱚᱲᱟ ᱠᱚ ᱚᱱᱟ ᱵᱟᱝ ᱩᱭᱦᱟᱹᱨ ᱠᱟᱛᱮ ᱩᱱᱤ ᱟᱡᱟᱫᱤ ᱠᱤᱨᱤᱧ ᱠᱮᱜᱼᱟᱭ᱾ ᱛᱚ ᱱᱚᱣᱟ ᱫᱚ ᱚᱱᱮᱧ ᱞᱟᱹᱭ ᱠᱮᱜᱼᱟ ᱯᱟᱨᱟ, ᱡᱟᱦᱟᱸ ᱜᱚᱨᱚᱵᱽ ᱫᱷᱚᱪᱚᱨ ᱛᱟᱠᱚ ᱚᱱᱟ ᱠᱚ ᱡᱷᱚᱛᱚᱢ ᱤᱱᱟᱹ ᱢᱤᱫᱴᱟᱝ ᱰᱤᱵᱷᱚᱨᱥ ᱤᱭᱟᱹ ᱛᱮᱜᱮᱢ ᱥᱟᱯᱷᱟ ᱛᱟᱨᱟ ᱠᱟᱜ ᱛᱟᱠᱚᱣᱟ᱾ ᱟᱠᱚᱣᱟᱜ ᱢᱚᱱᱮ ᱨᱮ ᱡᱟᱦᱟᱸ ᱜᱚᱨᱚᱵᱽ ᱠᱚ ᱛᱟᱦᱮᱸ ᱠᱚᱜᱼᱟ ᱥᱮ, ᱚᱱᱟ ᱠᱚ ᱡᱷᱚᱛᱚ ᱱᱮᱢᱚᱥ ᱩᱛᱟᱹᱨᱚᱜᱼᱟ ᱠᱚ ᱩᱱᱠᱩ ᱦᱚᱲ, ᱡᱟᱦᱟᱸᱭ ᱦᱚᱲ ᱟᱢ ᱪᱮᱛᱟᱱ ᱨᱮ ᱩᱱᱟᱹᱜ ᱠᱚ ᱱᱟᱦᱟᱪᱟᱨᱮᱫ ᱛᱟᱦᱮᱱ, ᱩᱱᱠᱩ ᱦᱚᱲ ᱫᱚᱥᱟᱨ ᱛᱮ ᱡᱟᱦᱟᱸᱭ ᱵᱚᱞᱚᱱᱟᱭ, ᱩᱱᱤ ᱫᱚ ᱟᱹᱰᱤ ᱵᱟᱵᱟ ᱠᱚ ᱢᱮᱛᱟᱭᱟ ᱠᱚ, ᱪᱮᱫᱟᱜ ᱥᱮ ᱚᱱᱟ ᱫᱚ ᱚᱡᱟᱜᱟ ᱜᱷᱟᱢ ᱵᱮᱱᱟᱣ ᱦᱚᱴᱚ ᱟᱠᱟᱫ ᱛᱟᱠᱚᱣᱟ᱾ ᱱᱟ ᱡᱮ ᱦᱚᱲ ᱴᱷᱮᱱ ᱠᱚ ᱥᱚᱫᱚᱨ ᱫᱟᱲᱮᱭᱟᱜᱼᱟ ᱠᱚ, ᱟᱞᱮᱭᱤᱡ ᱠᱤᱢᱤᱱ ᱫᱚ ᱱᱚᱝᱠᱟ ᱚᱱᱠᱟ, ᱩᱱᱤ ᱡᱩᱫᱤ ᱦᱚᱸ ᱜᱚᱨᱚᱵᱤᱡ ᱠᱩᱲᱤ ᱠᱚ ᱟᱹᱜᱩ ᱠᱟᱭ ᱨᱮᱦᱚᱸ, ᱢᱮᱱᱟᱠᱚ, "ᱵᱟᱝᱜᱮ, ᱱᱮᱛᱟᱨᱤᱡ ᱵᱟᱹᱦᱩ ᱫᱚ ᱟᱹᱰᱤ ᱵᱮᱥ ᱛᱟᱞᱮᱭᱟᱭ, ᱱᱮᱛᱟᱨᱤᱡ ᱵᱟᱹᱦᱩ ᱫᱚ ᱟᱹᱰᱤ ᱡᱳᱨ ᱠᱟᱛᱷᱟ ᱢᱟᱱᱟᱣ ᱵᱟᱛᱟᱣ ᱛᱟᱞᱮᱭᱟᱭ, ᱩᱱᱤ ᱢᱟᱲᱟᱝᱤᱡ ᱵᱟᱹᱦᱩ ᱫᱚ ᱥᱮ ᱱᱚᱝᱠᱟ ᱚᱱᱠᱟᱭ ᱛᱟᱦᱮᱸ ᱠᱟᱱᱟ", ᱪᱮᱫᱟᱜ ᱥᱮ ᱚᱱᱟ ᱫᱚ ᱞᱟᱹᱭ ᱜᱮ ᱵᱟᱭ ᱜᱟᱱᱚᱜ ᱛᱟᱠᱚᱣᱟ᱾ ᱟᱨ ᱡᱩᱫᱤ ᱠᱚ ᱞᱟᱹᱭ ᱠᱷᱟᱱ ᱢᱟ ᱟᱠᱚᱣᱟᱜ ᱥᱮᱱ ᱠᱟᱛᱷᱟ ᱢᱟ ᱩᱞᱟᱹᱴᱚᱜᱼᱟ ᱥᱮ᱾ ᱚᱱᱟ ᱠᱷᱟᱹᱛᱤᱨ ᱤᱧ ᱢᱟ ᱩᱱᱠᱩ ᱠᱩᱲᱤ ᱦᱚᱯᱚᱱ ᱢᱟ ᱱᱤᱦᱟᱹᱛᱤ ᱫᱤᱞ ᱥᱮ thanks ᱤᱧ ᱢᱮᱛᱟ ᱠᱚᱣᱟ, ᱡᱟᱦᱟᱸᱭ ᱱᱚᱣᱟ ᱢᱟᱱᱮ ᱨᱚᱧᱡᱚᱱ ᱠᱚ ᱵᱟᱝ ᱥᱟᱦᱟᱣ ᱛᱮ ᱟᱠᱚ ᱱᱤᱡᱚᱨ ᱞᱟᱹᱜᱤᱫ ᱥᱴᱮᱯ ᱠᱚ ᱦᱟᱛᱟᱣ ᱠᱟᱜ ᱠᱚ᱾ ᱦᱚᱸ, ᱫᱷᱮᱭᱟᱱ ᱱᱚᱣᱟ ᱫᱚᱦᱚ ᱦᱩᱭᱩᱜᱼᱟ ᱠᱤ ᱟᱢ ᱦᱚᱲ ᱪᱮᱛᱟᱱ ᱨᱮ ᱰᱤᱯᱮᱱᱰ ᱟᱞᱚᱢ ᱰᱤᱯᱮᱱᱰᱚᱜᱼᱟ᱾ ᱟᱢ ᱟᱢᱟᱜ ᱢᱤᱫᱴᱟᱝ ᱞᱟᱭᱤᱯᱷ ᱵᱮᱱᱟᱣ ᱢᱮ ᱟᱨ ᱟᱭᱳᱼᱵᱟᱵᱟ ᱚᱲᱟᱜ ᱪᱮᱛᱟᱱ ᱨᱮ ᱟᱞᱚᱢ ᱰᱤᱯᱮᱱᱰᱚᱜᱼᱟ᱾ ᱡᱷᱚᱛᱚ ᱠᱷᱚᱱᱟᱜ ᱢᱟᱨᱟᱝ ᱠᱟᱛᱷᱟ ᱫᱚ ᱱᱚᱣᱟ ᱦᱩᱭᱩᱜ ᱠᱟᱱᱟ, ᱟᱢ ᱥᱮᱞᱯᱷ ᱤᱱᱰᱤᱯᱮᱱᱰᱮᱱᱴ ᱵᱮᱱᱟᱜ ᱢᱮ᱾ ᱟᱢ ᱨᱮᱱ ᱟᱭᱳᱼᱵᱟᱵᱟ ᱡᱟᱦᱟᱸ ᱱᱟᱦᱟᱜ ᱟᱭᱳᱼᱵᱟᱵᱟ ᱚᱲᱟᱜ, ᱩᱱᱠᱩ ᱥᱟᱯᱳᱨᱴ ᱮᱢᱟ ᱠᱚᱢᱮ, ᱯᱷᱟᱭᱱᱮᱱᱥᱤᱭᱟᱞᱤ ᱥᱟᱯᱳᱨᱴ ᱮᱢᱟ ᱠᱚᱢᱮ, ᱚᱴᱳᱢᱮᱴᱤᱠᱟᱞᱤ ᱟᱢ ᱪᱮᱛᱟᱱ ᱨᱮ ᱩᱱᱠᱩᱣᱟᱜ ᱦᱚᱸ ᱜᱚᱨᱚᱡᱽ ᱫᱩᱞᱟᱹᱲ ᱛᱟᱦᱮᱱᱟ᱾ ᱟᱨ ᱡᱷᱚᱛᱚ ᱠᱷᱚᱱᱟᱜ ᱢᱳᱥᱴ ᱤᱢᱯᱚᱨᱴᱮᱱᱴ ᱠᱟᱛᱷᱟ ᱦᱩᱭᱩᱜ ᱠᱟᱱᱟ, ᱟᱢ ᱥᱮᱞᱯᱷ ᱤᱱᱰᱤᱯᱮᱱᱰᱮᱱᱴ ᱵᱮᱱᱟᱣ ᱛᱮ ᱪᱟᱹᱠᱨᱤ ᱫᱤᱥᱚᱢ ᱨᱮᱜᱮ ᱯᱨᱟᱭ ᱛᱟᱦᱮᱱ ᱢᱮ, ᱟᱭᱳᱼᱵᱟᱵᱟ ᱚᱲᱟᱜ ᱠᱷᱩᱵ ᱠᱚᱢ ᱴᱟᱭᱤᱢ ᱦᱤᱡᱩᱜ ᱢᱮ᱾ ᱤᱱᱟᱹ ᱠᱷᱟᱱ ᱫᱚ ᱯᱮᱲᱟ ᱦᱤᱨᱤ ᱞᱮᱠᱟᱢ ᱦᱤᱡᱩᱜ ᱠᱷᱟᱱ ᱫᱚ ᱫᱩᱞᱟᱹᱲ ᱜᱚᱨᱚᱡᱽ ᱫᱚ ᱵᱚᱭᱦᱟ ᱢᱤᱥᱤ ᱠᱚᱨᱮᱱ, ᱢᱟᱱᱮ ᱡᱟᱦᱟᱸᱭ ᱱᱟᱦᱟᱜ ᱵᱟᱹᱦᱩ ᱠᱚᱠᱚ ᱛᱟᱦᱮᱱᱟ, ᱩᱱᱠᱩ ᱠᱚᱣᱟᱜ ᱦᱚᱸ ᱛᱟᱦᱮᱱᱟ᱾ ᱟᱨ ᱤᱱᱟᱹ ᱠᱟᱛᱷᱟ ᱱᱚᱣᱟ ᱠᱷᱟᱹᱛᱤᱨᱤᱧ ᱢᱮᱱᱮᱫᱼᱟ ᱠᱤ ᱨᱤᱥᱮᱱᱴᱞᱤ ᱢᱤᱫᱴᱟᱝ ᱵᱤᱴᱤ ᱜᱤᱫᱽᱨᱟᱹ ᱦᱟᱜ ᱰᱤᱵᱷᱳᱨᱥ ᱦᱩᱭ ᱟᱠᱟᱱ ᱛᱟᱭᱟ᱾ ᱟᱨ ᱤᱧ ᱟᱹᱰᱤ ᱧᱮᱞ ᱠᱮᱜᱼᱟᱹᱧ ᱠᱤ ᱱᱚᱝᱠᱟᱱ ᱜᱤᱫᱽᱨᱟᱹ ᱠᱟᱱᱟᱭ ᱩᱱᱤ, ᱩᱱᱤᱭᱟᱜ ᱚᱠᱟ ᱜᱩᱬ ᱦᱚᱸ ᱵᱟᱢ ᱠᱷᱩᱬᱟᱹᱣ ᱫᱟᱲᱮᱭᱟᱜᱼᱟ᱾ ᱢᱮᱱᱠᱷᱟᱱ ᱦᱩᱭᱱᱟ ᱰᱤᱵᱷᱳᱨᱥ, ᱛᱚ ᱤᱧ ᱮᱱᱟᱞᱟᱭᱤᱡᱮᱫ ᱛᱟᱦᱮᱱᱤᱧ ᱚᱱᱟ ᱠᱟᱛᱷᱟ ᱠᱚ᱾ ᱢᱤᱫᱴᱟᱝ ᱵᱮᱥ ᱠᱩᱲᱤ ᱜᱤᱫᱽᱨᱟᱹ ᱡᱩᱫᱤ ᱰᱤᱵᱷᱳᱨᱥ ᱮ ᱦᱟᱛᱟᱣᱮᱫᱼᱟ, ᱪᱮᱫ ᱞᱟᱹᱜᱤᱫ, ᱪᱮᱫ ᱪᱚᱠᱚ ᱦᱩᱭ ᱫᱟᱲᱮᱭᱟᱜᱼᱟ ᱚᱱᱟ ᱨᱮᱱᱟᱜ ᱠᱟᱨᱚᱱ? ᱟᱨ ᱠᱷᱟᱹᱞᱤ ᱥᱚᱵᱩ ᱵᱮᱲᱮ ᱠᱩᱲᱤ ᱜᱮ ᱜᱟᱞᱟᱛ ᱛᱟᱦᱮᱱᱟᱠᱚ, ᱚᱱᱟ ᱫᱚ ᱵᱟᱝᱟ᱾ ᱠᱚᱲᱟ ᱦᱚᱯᱚᱱ ᱦᱚᱸ ᱜᱟᱞᱟᱛ ᱠᱚ ᱦᱩᱭ ᱫᱟᱲᱮᱭᱟᱜᱼᱟ ᱠᱚ᱾ ᱢᱤᱫᱴᱟᱝ ᱡᱩᱫᱤ ᱥᱟᱹᱜᱟᱹᱭ ᱨᱮ ᱢᱤᱥᱟᱱᱰᱟᱨᱥᱴᱮᱱᱰᱤᱝ ᱠᱨᱤᱭᱮᱴᱚᱜ ᱠᱟᱱᱟ, ᱚᱸᱰᱮ ᱫᱚ ᱢᱤᱫ ᱦᱚᱲᱟᱜ ᱵᱷᱩᱞ ᱫᱚ ᱵᱟᱭ ᱛᱟᱦᱮᱸ ᱠᱚᱜᱼᱟ, ᱵᱟᱱᱟ ᱦᱚᱲᱟᱜ ᱜᱮ ᱜᱟᱹᱞᱛᱤ ᱛᱟᱦᱮᱸ ᱠᱚᱜᱼᱟ᱾ ᱦᱩᱭᱛᱚ ᱩᱱᱠᱤᱱ ᱚᱱᱟ ᱵᱟᱹᱠᱤᱱ ᱠᱚᱢᱯᱨᱳᱢᱟᱭᱤᱡᱽ ᱫᱟᱲᱮᱭᱟᱜᱼᱟ, ᱟᱨᱦᱚᱸ ᱠᱤᱱ ᱵᱟᱹᱲᱛᱤᱭᱟᱠᱤᱱ, ᱡᱟᱹᱥᱛᱤ ᱦᱚᱲ ᱠᱤᱱ ᱤᱱᱵᱷᱚᱞᱵᱷ ᱠᱚᱣᱟ ᱠᱤᱱ ᱚᱱᱟᱨᱮ᱾ ᱟᱨ ᱱᱤᱱᱟᱹᱜ ᱵᱟᱲᱟᱭ ᱠᱟᱜ ᱯᱮ, ᱦᱟᱥᱵᱮᱱᱰ ᱣᱟᱭᱤᱯᱷ ᱵᱷᱤᱛᱤᱨ ᱨᱮᱱᱟᱜ ᱡᱷᱟᱜᱽᱲᱟ ᱨᱮᱫᱚ ᱡᱩᱫᱤ ᱮᱴᱟᱜ ᱦᱚᱲ ᱠᱤ ᱯᱷᱮᱢᱮᱞᱤ ᱢᱮᱢᱵᱟᱨ ᱡᱟᱦᱟᱸᱭ ᱜᱮ ᱡᱩᱫᱤᱢ ᱤᱱᱵᱷᱚᱞᱵᱷ ᱠᱮᱫ ᱠᱚᱣᱟ, ᱛᱚᱠᱷᱟᱱ ᱫᱚ ᱟᱹᱵᱤᱱᱟᱜ ᱱᱤᱡᱚᱥᱥᱚ ᱠᱟᱛᱷᱟ ᱯᱟᱨᱥᱚᱱᱟᱞ ᱜᱮ ᱪᱮᱫ ᱦᱚᱸ ᱵᱟᱭ ᱛᱟᱦᱮᱸ ᱞᱮᱱᱟ, ᱟᱹᱵᱤᱱ ᱢᱟ ᱡᱷᱚᱛᱚ ᱠᱟᱛᱷᱟ ᱜᱮᱵᱤᱱ ᱥᱮᱭᱟᱨ ᱠᱮᱜᱼᱟ᱾ ᱟᱨ ᱚᱱᱟ ᱠᱷᱟᱹᱛᱤᱨ ᱛᱮ ᱥᱚᱡᱟᱜᱚᱜ ᱯᱮ, ᱱᱤᱡᱚᱨ ᱯᱷᱤᱭᱩᱪᱟᱨ ᱵᱮᱱᱟᱣ ᱞᱟᱹᱜᱤᱫ ᱛᱮ ᱱᱤᱡᱚᱨ ᱪᱮᱛᱟᱱ ᱨᱮ ᱡᱚᱛᱚᱱᱟᱜ ᱰᱤᱯᱮᱱᱰᱮᱱᱥ ᱟᱹᱜᱩᱭ ᱯᱮ, ᱦᱚᱲ ᱪᱮᱛᱟᱱ ᱨᱮ ᱟᱞᱚᱯᱮ ᱰᱤᱯᱮᱱᱰᱚᱜᱼᱟ᱾ ᱟᱨ ᱪᱮᱫ ᱤᱧ ᱢᱮᱱᱟ, ᱪᱮᱫᱟᱜ ᱪᱚᱝ ᱛᱮᱦᱮᱧ ᱢᱟᱭᱤᱱᱰ ᱠᱚ ᱧᱮᱞ ᱵᱟᱲᱟᱭᱮᱫ ᱛᱟᱦᱮᱱ ᱥᱳᱥᱟᱞ ᱢᱤᱰᱤᱭᱟ ᱠᱚᱨᱮ ᱦᱚᱸ, ᱟᱹᱰᱤᱜᱟᱱ ᱰᱤᱵᱷᱳᱨᱥ ᱠᱮᱥ ᱪᱟᱹᱞᱩ ᱟᱠᱟᱱᱟ᱾ ᱟᱨ ᱟᱹᱰᱤᱜᱟᱱ ᱠᱚᱢᱮᱱᱴ ᱠᱚᱦᱚᱸ ᱤᱧᱤᱧ ᱧᱮᱞ ᱵᱟᱲᱟᱭᱮᱫ ᱛᱟᱦᱮᱱ, ᱡᱟᱦᱟᱸ ᱠᱚᱨᱮ ᱠᱤ ᱠᱩᱲᱤ ᱪᱮᱛᱟᱱ ᱨᱮᱜᱮ ᱡᱟᱹᱥᱛᱤ ᱫᱚ ᱠᱟᱹᱴᱩᱵ ᱨᱟᱠᱟᱵᱚᱜ ᱠᱟᱱᱟ᱾ ᱛᱚ ᱠᱩᱲᱤ ᱦᱚᱯᱚᱱ ᱦᱤᱥᱟᱹᱵ ᱛᱮ ᱤᱧ ᱱᱤᱱᱟᱹᱜ ᱢᱟᱧ ᱯᱷᱤᱞ ᱫᱟᱲᱮᱭᱟᱜᱼᱟ ᱠᱤ ᱥᱚᱵᱩ ᱠᱷᱮᱛᱨᱚ ᱨᱮᱫᱚ ᱠᱩᱲᱤ ᱫᱚ ᱵᱟᱹᱲᱤᱡ ᱵᱟᱠᱚ ᱦᱩᱭ ᱠᱚᱜᱼᱟ, ᱠᱤᱪᱷᱩ ᱠᱷᱮᱛᱨᱚ ᱨᱮᱫᱚ ᱠᱚᱲᱟ ᱦᱚᱯᱚᱱ ᱦᱚᱸ ᱵᱟᱹᱲᱤᱡ ᱠᱚ ᱦᱩᱭ ᱠᱚᱜᱼᱟ ᱠᱚ᱾ ᱡᱩᱫᱤ ᱢᱤᱫ ᱦᱚᱲ ᱟᱢ ᱚᱲᱟᱜ ᱛᱮᱢ ᱟᱹᱜᱩ ᱠᱟᱫᱮᱭᱟ ᱟᱨ ᱩᱱᱤᱭᱟᱜ ᱫᱟᱭᱤᱛᱛᱚ ᱟᱢ ᱵᱟᱢ ᱦᱟᱛᱟᱣ ᱫᱟᱲᱮᱭᱟᱜ ᱠᱟᱱᱟ, ᱩᱱᱤ ᱟᱢ ᱨᱟᱹᱥᱠᱟᱹ ᱨᱮ ᱵᱟᱢ ᱫᱚᱦᱚ ᱫᱟᱲᱮᱭᱟᱭ ᱠᱟᱱᱟ, ᱥᱮ ᱡᱟᱦᱟᱱᱟᱜ ᱚᱥᱩᱵᱤᱫᱷᱟ ᱥᱩᱵᱤᱫᱷᱟ ᱠᱟᱛᱷᱟ ᱟᱢ ᱵᱟᱢ ᱠᱩᱞᱤ ᱵᱩᱡᱷᱟᱹᱣᱮ ᱠᱟᱱᱟ, ᱢᱟᱱᱮ ᱟᱢᱟᱜ ᱡᱟᱦᱟᱸ ᱫᱟᱭᱤᱛᱛᱚ ᱛᱟᱦᱮᱱ ᱠᱟᱛᱷᱟ ᱢᱤᱫᱴᱟᱝ ᱠᱚᱲᱟ ᱦᱚᱯᱚᱱᱟᱜ, ᱢᱤᱫ ᱦᱚᱲ ᱢᱟ ᱟᱢ ᱢᱟ ᱵᱷᱚᱜᱚᱵᱟᱱ ᱢᱟᱢ ᱵᱟᱝ ᱠᱟᱱᱟ ᱠᱤ ᱨᱟᱹᱥᱠᱟᱹ ᱜᱮ ᱨᱟᱹᱥᱠᱟᱹᱢ ᱮᱢ ᱫᱟᱲᱮᱭᱟᱭᱟ, ᱢᱮᱱᱠᱷᱟᱱ ᱟᱢᱟᱜ ᱡᱟᱦᱟᱸ ᱫᱟᱭᱤᱛᱛᱚ ᱟᱡ ᱤᱫᱤᱭᱟᱛᱮ, ᱚᱱᱟ ᱡᱩᱫᱤ ᱫᱟᱭᱤᱛᱛᱚ ᱵᱟᱢ ᱯᱩᱨᱟᱹᱣ ᱫᱟᱲᱮᱭᱟᱜ ᱠᱟᱱᱟ, ᱤᱱᱟᱹ ᱠᱷᱟᱱ ᱫᱚ ᱟᱢᱟᱜ ᱦᱚᱸ ᱚᱸᱰᱮ ᱫᱚ ᱫᱚᱥ ᱛᱟᱦᱮᱸ ᱠᱟᱱᱟ ᱚᱱᱟ ᱥᱟᱹᱜᱟᱹᱭ ᱨᱟᱹᱯᱩᱫᱚᱜ ᱨᱮᱫᱚ᱾ ᱟᱨ ᱢᱤᱫ ᱠᱟᱛᱷᱟ ᱦᱩᱭᱩᱜ ᱠᱟᱱᱟ, ᱡᱩᱫᱤ ᱵᱟᱱᱟ ᱦᱚᱲ, ᱢᱟᱱᱮ ᱧᱮᱞᱮᱫᱼᱟ ᱵᱤᱱ ᱥᱟᱹᱜᱟᱹᱭ ᱱᱚᱰᱮ ᱫᱚ ᱵᱟᱞᱟᱝ ᱛᱟᱦᱮᱸ ᱫᱟᱲᱮᱭᱟᱜ ᱜᱮᱭᱟ, ᱵᱟᱞᱟᱝ ᱜᱚᱴᱟ ᱫᱟᱲᱮᱭᱟᱜ ᱜᱮᱭᱟ, ᱤᱱᱟᱹ ᱠᱷᱟᱱ ᱫᱚ ᱵᱟᱯᱟᱜᱚᱜ ᱜᱮ ᱵᱷᱟᱹᱜᱤᱭᱟ ᱢᱤᱫ ᱥᱮᱱ ᱛᱮᱫᱚ᱾ ᱪᱮᱫᱟᱜ ᱚᱸᱰᱮ ᱢᱮᱫ ᱫᱟᱜ ᱡᱚᱨᱚ ᱟᱛᱮ, ᱢᱟᱱᱮ ᱵᱟᱫᱽᱫᱷᱚ ᱟᱛᱮᱢ ᱛᱟᱦᱮᱱᱟ, ᱤᱱᱟᱹ ᱵᱚᱫᱚᱞ ᱛᱮ ᱟᱡᱟᱫᱤ ᱛᱮ ᱟᱡ ᱟᱡᱟᱜ ᱞᱟᱭᱤᱯᱷ, ᱟᱢ ᱟᱢᱟᱜ ᱞᱟᱭᱤᱯᱷ ᱧᱮᱞ ᱢᱮ᱾ ᱟᱨ ᱢᱟᱱᱮ ᱵᱟᱯᱟᱜ ᱯᱚᱨᱮ ᱦᱚᱸ ᱤᱧᱟᱹᱜ ᱦᱤᱥᱟᱹᱵ ᱛᱮᱫᱚ ᱟᱢᱤᱡ ᱡᱟᱦᱟᱸᱭ ᱯᱟᱨᱴᱱᱟᱨ ᱮ ᱛᱟᱦᱮᱸ ᱠᱟᱱᱟᱭ, ᱩᱱᱤ ᱦᱚᱸ ᱟᱞᱚᱢ ᱵᱚᱫᱱᱟᱢᱮᱭᱟ, ᱥᱮ ᱟᱢ ᱦᱚᱸ ᱟᱡ ᱟᱞᱚᱭ ᱵᱚᱫᱱᱟᱢ ᱢᱮᱢᱟ᱾ ᱦᱚᱸ, ᱢᱤᱭᱩᱪᱩᱣᱟᱞ ᱟᱱᱰᱟᱨᱥᱴᱮᱱᱰᱤᱝ ᱟᱛᱮ ᱟᱹᱵᱤᱱ ᱵᱤᱱ ᱰᱤᱵᱷᱳᱨᱥ ᱵᱤᱱ ᱦᱟᱛᱟᱣ ᱠᱮᱜᱼᱟ ᱵᱤᱱ, ᱢᱤᱫᱴᱟᱝ ᱵᱟᱲᱟᱭ ᱦᱚᱪᱚ ᱠᱮᱫ ᱠᱚᱣᱟ ᱵᱤᱱ ᱦᱚᱲ ᱠᱚ, ᱴᱷᱤᱠ ᱜᱮᱭᱟ, ᱠᱤᱱᱛᱩ ᱰᱮᱥᱠᱨᱟᱭᱤᱵᱽ ᱟᱞᱚ ᱦᱩᱭᱩᱜ ᱢᱟ ᱠᱤ ᱱᱚᱣᱟ ᱠᱟᱨᱚᱱ ᱤᱫᱤᱭᱟᱛᱮ, ᱢᱟᱱᱮ ᱱᱤᱡᱚᱠᱩ ᱥᱚᱴᱷᱤᱠ ᱯᱨᱚᱢᱟᱬ ᱠᱷᱟᱹᱛᱤᱨ ᱛᱮ ᱟᱨ ᱢᱤᱫ ᱦᱚᱲ ᱡᱮᱢᱚᱱ ᱟᱞᱚᱭ ᱵᱚᱫᱱᱟᱢᱚᱜ ᱢᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱᱟ᱾ ᱰᱤᱵᱷᱳᱨᱥ ᱢᱤᱫᱴᱟᱝ ᱱᱚᱝᱠᱟᱱ ᱥᱮᱱᱥᱤᱴᱤᱵᱷ ᱢᱮᱴᱚᱨ ᱠᱟᱱᱟ, ᱚᱱᱟ ᱫᱚ ᱜᱷᱚᱴᱟᱣ ᱠᱚᱜᱼᱟ, ᱢᱚᱱᱮ ᱨᱟᱹᱯᱩᱫ, ᱢᱚᱱᱮ ᱟᱹᱲᱤᱥ ᱠᱟᱹᱦᱤᱥ ᱫᱚ ᱱᱤᱡᱚᱨᱟᱜ ᱨᱩᱢ ᱵᱷᱤᱛᱤᱨ ᱨᱮ ᱠᱤ ᱚᱲᱟᱜ ᱵᱷᱤᱛᱤᱨ ᱨᱮᱱᱟᱜ ᱠᱟᱛᱷᱟ, ᱚᱱᱟ ᱡᱷᱚᱛᱚ ᱵᱟᱦᱨᱮ ᱛᱮ ᱥᱚᱫᱚᱨᱚᱜᱼᱟ᱾ ᱢᱤᱫ ᱡᱚᱠᱷᱟ ᱰᱤᱵᱷᱳᱨᱥ ᱮᱱᱟᱢ ᱢᱟᱱᱮ ᱟᱹᱵᱤᱱ ᱵᱷᱤᱛᱤᱨ ᱨᱮ ᱛᱤᱱᱟᱹᱝ ᱜᱟᱱ ᱡᱟᱦᱟᱸ ᱱᱟᱦᱟᱜ ᱫᱩᱠ, ᱟᱹᱲᱤᱥ, ᱤᱨᱥᱟ, ᱨᱟᱹᱜᱤ, ᱡᱷᱚᱛᱚ ᱠᱟᱛᱷᱟ ᱡᱷᱚᱛᱚ ᱦᱚᱲ ᱥᱟᱢᱟᱝ ᱛᱮ ᱥᱚᱫᱚᱨ ᱟᱹᱜᱩᱭᱟᱵᱤᱱ᱾ ᱟᱨ ᱡᱟᱦᱟᱸᱭ ᱦᱟᱥᱵᱮᱱᱰ ᱣᱟᱭᱤᱯ ᱵᱷᱤᱛᱤᱨ ᱨᱮ ᱡᱟᱦᱟᱱᱟᱜ ᱯᱨᱚᱵᱞᱮᱢ ᱠᱚ ᱠᱨᱤᱭᱮᱴᱚᱜ ᱠᱟᱱᱟ, ᱡᱷᱚᱛᱚ ᱥᱚᱵᱩ ᱵᱮᱲᱮ ᱪᱮᱥᱴᱟᱭ ᱵᱤᱱ ᱠᱤ ᱟᱹᱵᱤᱱ ᱟᱹᱵᱤᱱ ᱛᱮᱜᱮ ᱚᱱᱟ ᱥᱩᱞᱡᱷᱟᱹᱣ ᱞᱟᱹᱜᱤᱫ ᱛᱮ᱾ ᱢᱤᱫ ᱡᱚᱠᱷᱟ ᱡᱩᱫᱤ ᱚᱱᱟᱨᱮ ᱫᱤᱥᱚᱢ ᱦᱚᱲ ᱵᱤᱱ ᱥᱟᱢᱵᱟᱣ ᱠᱮᱫ ᱠᱚᱣᱟ ᱠᱤ ᱚᱲᱟᱜ ᱦᱚᱲ ᱵᱤᱱ ᱥᱟᱢᱵᱟᱣ ᱠᱮᱫ ᱠᱚᱣᱟ, ᱤᱱᱟᱹ ᱫᱚ ᱩᱞᱡᱷᱟᱹᱜ ᱜᱮᱭᱟ, ᱚᱱᱟ ᱠᱟᱛᱷᱟ ᱫᱚ ᱩᱱᱟᱹᱜ ᱞᱚᱜᱚᱱ ᱵᱟᱭ ᱥᱩᱞᱡᱷᱟᱹᱜᱼᱟ᱾ ᱟᱨ ᱤᱜᱳ ᱡᱤᱱᱤᱥ ᱢᱤᱫ ᱡᱚᱠᱷᱟ ᱦᱮᱡ ᱞᱮᱱᱠᱷᱟᱱ ᱥᱮ ᱞᱟᱭᱤᱯᱷ ᱨᱮ, ᱚᱱᱟ ᱥᱟᱹᱜᱟᱹᱭ ᱫᱚ ᱥᱟᱹᱜᱟᱹᱭ ᱟᱛᱮ ᱵᱟᱭ ᱛᱟᱦᱮᱱᱟ᱾ ᱚᱱᱟ ᱪᱤᱠᱟᱹᱛᱮ ᱡᱮᱛᱮ ᱥᱚᱢᱵᱷᱚᱵ ᱡᱟᱦᱟᱸᱭ ᱦᱚᱲ ᱟᱢ ᱠᱩᱥᱤᱭᱟᱛᱮᱢ ᱟᱯᱱᱟᱨᱟᱛᱮ ᱚᱲᱟᱜ ᱠᱚᱢ ᱟᱹᱜᱩ ᱠᱟᱭᱟ, ᱩᱱᱤ ᱦᱚᱲᱟᱜ ᱢᱚᱱᱮ ᱠᱟᱛᱷᱟ ᱦᱚᱸ ᱵᱩᱡᱷᱟᱹᱣ ᱞᱟᱹᱜᱤᱫ ᱨᱤᱠᱟᱹᱭ ᱢᱮ᱾ ᱟᱨ ᱡᱟᱦᱟᱸᱭ ᱦᱚᱲ ᱠᱷᱟᱹᱛᱤᱨ ᱛᱮ ᱟᱢ ᱟᱭᱳᱼᱵᱟᱵᱟ ᱚᱲᱟᱜ ᱵᱟᱹᱜᱤᱭᱟᱛᱮᱢ ᱦᱮᱡ ᱟᱠᱟᱱᱟ, ᱩᱱᱤ ᱦᱚᱲᱟᱜ ᱠᱟᱛᱷᱟ ᱦᱚᱸ ᱵᱩᱡᱷᱟᱹᱣ ᱞᱟᱹᱜᱤᱫ ᱪᱮᱥᱴᱟᱭ ᱢᱮ᱾ ᱛᱚ ᱱᱤᱱᱟᱹᱜ ᱟᱱᱰᱟᱨᱥᱴᱮᱱᱰᱤᱝ ᱛᱟᱦᱮᱱ ᱠᱷᱟᱱ ᱱᱤᱡᱮᱨ ᱵᱷᱤᱛᱤᱨ ᱨᱮ, ᱦᱩᱰᱤᱧ ᱢᱟᱨᱟᱝ